ᱠᱷᱮᱨᱣᱟᱲ ᱨᱮᱦᱮᱫ ᱥᱮᱸᱫᱮᱫ ᱯᱟᱦᱴᱟ ᱠᱷᱚᱱ ᱥᱟᱱᱟᱢ ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱠᱩᱵᱨᱟᱹᱡᱽ ᱢᱚᱫᱷᱩᱥᱩᱫᱚᱱ, ᱟᱯᱮ ᱠᱚ ᱛᱟᱞᱟᱨᱮ ᱛᱮᱦᱮᱧ ᱫᱚ ᱛᱟᱨᱚᱵ ᱫᱟᱨᱮ ᱨᱮᱱᱟᱝ ᱨᱟᱱ ᱜᱩᱱ ᱜᱤᱧ ᱥᱚᱫᱚᱨᱮᱜᱼᱟ᱾ ᱛᱟᱨᱚᱵ ᱟᱨ ᱛᱤᱨᱤᱞ ᱢᱟ ᱡᱚᱛᱚ ᱜᱮᱵᱚᱱ ᱟᱸᱡᱚᱢ ᱵᱟᱲᱟ ᱟᱠᱟᱫ ᱜᱮᱭᱟ᱾ ᱥᱮᱫᱟᱭ ᱦᱟᱯᱲᱟᱢ ᱠᱚᱨᱮ ᱠᱷᱚᱱ ᱜᱮ ᱦᱮᱡ ᱟᱹᱜᱩ ᱟᱠᱟᱱᱟ᱾ ᱡᱟᱦᱟᱸᱭ ᱜᱮ ᱱᱟᱣᱟ ᱵᱟᱹᱦᱩ ᱡᱟᱶᱟᱭ ᱠᱤᱱ ᱧᱟᱯᱟᱢ ᱞᱮᱱᱠᱷᱟᱱ ᱠᱚ ᱛᱤᱨᱤᱞ ᱛᱟᱨᱚᱵ ᱠᱤᱱᱟ᱾ ᱠᱚᱲᱟ ᱠᱚ ᱢᱮᱛᱟᱭᱟ, ᱵᱩᱨᱩ ᱦᱟᱲᱟᱢ ᱪᱟᱞᱟᱜ ᱡᱚᱦᱚᱜ ᱛᱤᱨᱤᱞ ᱟᱨ ᱛᱟᱨᱚᱵ ᱵᱟᱹᱦᱩ ᱞᱟᱹᱜᱤᱫ ᱟᱹᱜᱩ ᱛᱟᱨᱟᱭ ᱢᱮ᱾ ᱛᱟᱨᱚᱵ ᱮᱢ ᱧᱟᱢ ᱠᱷᱟᱱ ᱟᱢ ᱫᱚ ᱡᱟᱝ ᱛᱮᱫ ᱡᱚᱢ ᱠᱟᱛᱮ ᱵᱟᱹᱦᱩ ᱫᱚ ᱜᱟᱵᱮ ᱛᱮᱫ ᱥᱟᱨᱮᱡ ᱟᱹᱜᱩᱣᱟᱭ ᱢᱮ᱾ ᱛᱤᱨᱤᱞ ᱮᱢ ᱧᱟᱢ ᱠᱷᱟᱱ ᱟᱢ ᱫᱚ ᱪᱚᱠᱟᱜ ᱛᱮᱫ ᱡᱚᱢ ᱢᱮ, ᱵᱟᱹᱦᱩ ᱫᱚ ᱜᱟᱵᱮ ᱛᱮᱫ ᱟᱹᱜᱩ ᱛᱟᱨᱟᱭ ᱢᱮ᱾ ᱠᱩᱲᱤ ᱦᱚᱸᱠᱚ ᱢᱮᱛᱟᱭᱟ, ᱵᱩᱨᱩ ᱦᱟᱨᱟ ᱥᱟᱦᱟᱱ ᱥᱟᱠᱟᱢ ᱧᱟᱢᱮᱢ ᱪᱟᱞᱟᱜ ᱡᱚᱦᱚᱜ, ᱛᱤᱨᱤᱞ ᱛᱟᱨᱚᱵ ᱮᱢ ᱧᱟᱢ ᱡᱚᱦᱚᱜ, ᱟᱢ ᱫᱚ ᱜᱟᱵᱮ ᱛᱮᱫ ᱡᱚᱢ ᱢᱮ, ᱡᱟᱶᱟᱭ ᱫᱚ ᱪᱚᱠᱟᱜ ᱟᱨ ᱡᱟᱝ ᱥᱟᱨᱮᱡ ᱛᱟᱨᱟᱭ ᱢᱮ᱾ ᱱᱚᱜᱼᱚᱭ ᱡᱟᱦᱟᱸ ᱵᱚᱱ ᱧᱮᱞᱮᱜᱼᱟ, ᱱᱚᱣᱟ ᱫᱚ ᱛᱟᱨᱚᱵ ᱫᱟᱨᱮ ᱠᱟᱱᱟ᱾ ᱥᱟᱠᱟᱢ ᱫᱚ ᱥᱤᱱᱟᱹᱢ ᱥᱚᱥᱚ ᱥᱟᱠᱟᱢ ᱞᱮᱠᱟ ᱧᱮᱞᱚᱜ ᱠᱟᱱᱟ᱾ ᱱᱤᱛᱚᱜ ᱡᱟᱦᱟᱸ ᱡᱚ ᱟᱠᱟᱱᱟ, ᱵᱮᱨᱮᱞ ᱠᱷᱚᱱ ᱯᱟᱠᱚᱲ ᱤᱫᱤ ᱜᱚᱫᱚᱜ ᱠᱟᱱᱟ᱾ ᱱᱤᱛᱚᱜ ᱡᱚᱢ ᱞᱮᱠᱷᱟᱱ ᱱᱟᱥᱮ ᱠᱟᱥᱟ ᱜᱮ ᱵᱩᱡᱷᱟᱹᱜᱼᱟ᱾ ᱵᱤᱞᱤ ᱞᱮᱱᱠᱷᱟᱱ ᱦᱮᱲᱮᱢ ᱜᱮ, ᱟᱹᱰᱤ ᱞᱩᱴᱩᱜ ᱦᱮᱲᱮᱢ ᱥᱤᱵᱤᱞᱟ᱾ ᱛᱟᱨᱚᱵ ᱫᱚ ᱡᱟᱹᱥᱛᱤ ᱵᱩᱨᱩ ᱠᱚᱨᱮ ᱜᱮ ᱧᱟᱢᱚᱜᱼᱟ᱾ ᱥᱟᱱᱛᱟᱲ ᱛᱮᱢᱟ ᱛᱟᱨᱚᱵ ᱵᱚᱱ ᱢᱮᱛᱟᱜ ᱠᱟᱱᱟ᱾ ᱦᱤᱱᱫᱤ ᱛᱮᱢᱟ ᱪᱤᱨᱚᱧᱡᱤ ᱟᱨ ᱵᱟᱝ ᱯᱮᱭᱟᱨ ᱦᱚᱸᱠᱚ ᱢᱮᱛᱟᱜ ᱠᱟᱱᱟ᱾ ᱩᱲᱤᱭᱟ ᱛᱮᱢᱟ ᱪᱟᱨ ᱠᱚᱲᱤ, ᱵᱟᱝᱞᱟ ᱛᱮᱢᱟ ᱪᱤᱨᱚᱧᱡᱤ ᱟᱨ ᱯᱮᱭᱟᱞ ᱦᱚᱸᱠᱚ ᱢᱮᱛᱟᱜ ᱠᱟᱱᱟ᱾ ᱫᱮᱞᱟ ᱵᱚᱱ ᱛᱚᱵᱮ, ᱛᱟᱨᱚᱵ ᱦᱚᱸᱠᱚ ᱨᱟᱱ ᱜᱮᱭᱟ᱾ ᱛᱟᱨᱚᱵ ᱛᱮ ᱪᱮᱫ ᱪᱮᱫ ᱨᱩᱣᱟᱹ ᱵᱮᱵᱮᱥᱟ ᱵᱚᱱ ᱵᱟᱲᱟᱭ ᱞᱮᱜᱮ᱾ ᱮᱦᱚᱵ ᱨᱮ ᱢᱤᱫᱴᱟᱝ ᱨᱟᱱ ᱵᱚ ᱵᱟᱲᱟᱭ ᱞᱮᱜᱮ᱾ ᱡᱟᱦᱟᱸᱭ ᱜᱮᱠᱚ ᱯᱟᱛᱞᱟ ᱡᱷᱟᱰᱟᱜ ᱠᱷᱟᱱ, ᱨᱚᱦᱚᱲ ᱛᱟᱨᱚᱵ ᱨᱮᱦᱮᱫ ᱪᱩᱨᱱᱚ 4 ᱜᱨᱟᱢ ᱫᱟᱜ ᱥᱟᱞᱟᱜ ᱫᱤᱱᱴᱟᱨᱮ ᱯᱮ ᱫᱷᱟᱣ ᱡᱚᱢ ᱞᱮᱠᱷᱟᱱ ᱢᱤᱫ ᱫᱤᱱ ᱠᱷᱟᱱ ᱜᱮ ᱯᱟᱛᱞᱟ ᱡᱷᱟᱰᱟ ᱵᱚᱱᱫᱚᱜᱼᱟ᱾ ᱟᱨᱦᱚᱸ ᱫᱚᱥᱟᱨ ᱨᱟᱱ ᱵᱚ ᱵᱟᱰᱟᱭ ᱞᱮᱜᱮ᱾ ᱡᱟᱦᱟᱸᱭ ᱜᱮ ᱦᱚᱲᱢᱚ ᱨᱮ ᱯᱤᱛ ᱞᱮᱱᱠᱷᱟᱱ, ᱛᱟᱨᱚᱵ ᱡᱟᱝ ᱨᱮᱭᱟᱜ ᱫᱟᱹᱞ 10 ᱜᱨᱟᱢ ᱜᱟᱹᱭ ᱛᱚᱣᱟ ᱥᱟᱞᱟᱜ ᱨᱤᱫ ᱞᱮᱢᱮᱧ ᱞᱮᱢᱮᱧ ᱠᱟᱛᱮ ᱫᱤᱱᱴᱟᱨᱮ ᱵᱟᱨ ᱫᱷᱟᱣ ᱥᱮᱛᱟᱜ ᱟᱹᱭᱩᱵ ᱦᱚᱲᱢᱚ ᱨᱮ ᱢᱟᱹᱞᱤᱥ ᱞᱮᱠᱷᱟᱱ 5-6 ᱫᱤᱱ ᱠᱷᱟᱱ ᱜᱮ ᱯᱤᱛ ᱪᱟᱵᱟᱜᱼᱟ᱾ ᱟᱨᱦᱚᱸ ᱛᱮᱥᱟᱨ ᱨᱟᱱ ᱵᱚ ᱵᱟᱲᱟᱭ ᱞᱮᱜᱮ᱾ ᱡᱟᱦᱟᱸᱭ ᱠᱚᱣᱟᱜ ᱢᱮᱫᱦᱟ ᱜᱚᱸᱡᱽᱲᱟᱜ ᱠᱷᱟᱱ, ᱛᱟᱨᱚᱵ ᱡᱟᱝ ᱫᱟᱹᱞ ᱟᱭᱩᱨᱵᱮᱫᱤᱠ ᱫᱚᱠᱟᱱ ᱨᱮ ᱧᱟᱢᱚᱜ ᱜᱩᱞᱟᱵ ᱡᱚᱞ ᱥᱟᱞᱟᱜ ᱨᱤᱫ ᱞᱮᱢᱮᱧ ᱞᱮᱢᱮᱧ ᱠᱟᱛᱮ ᱢᱮᱫᱦᱟ ᱨᱮ ᱫᱤᱱ ᱜᱮ ᱚᱡᱚᱜ ᱠᱟᱛᱮ ᱠᱤᱪᱷᱤ ᱜᱷᱟᱹᱲᱤᱠ ᱛᱟᱭᱚᱢ ᱵᱮᱨᱮᱞ ᱫᱟᱜ ᱛᱮ ᱟᱹᱨᱩᱵ ᱞᱮᱠᱷᱟᱱ ᱠᱤᱪᱷᱤ ᱫᱤᱱ ᱠᱷᱟᱱ ᱜᱮ ᱢᱮᱫᱦᱟ ᱡᱤᱭᱟᱹᱲ ᱨᱩᱣᱟᱹᱲᱚᱜᱼᱟ᱾ ᱢᱟ ᱛᱚᱵᱮ ᱢᱩᱪᱟᱹᱫ ᱨᱮ ᱟᱯᱮ ᱠᱚᱴᱷᱮᱱ ᱱᱮᱦᱚᱨ ᱛᱟᱦᱮᱱᱟ, ᱡᱟᱦᱟᱸᱭ ᱠᱚ ᱠᱷᱮᱨᱣᱟᱲ ᱨᱮᱦᱮᱫ ᱥᱮᱸᱫᱮᱫ ᱨᱮᱯᱮ ᱱᱟᱣᱟ ᱜᱮ ᱠᱷᱟᱱ, ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱯᱮ᱾ ᱢᱩᱪᱟᱹᱫ ᱨᱮ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ᱾ ᱤᱱᱟᱹ ᱫᱚ ᱱᱟᱣᱟ ᱱᱟᱣᱟ ᱨᱟᱱ ᱫᱟᱨᱮ ᱡᱟᱦᱟᱸ ᱟᱲᱟᱜᱚᱜᱼᱟ, ᱱᱳᱴᱤᱯᱷᱤᱠᱮᱥᱚᱱ ᱨᱮ ᱟᱯᱮ ᱴᱷᱮᱱ ᱢᱟᱲᱟᱝ ᱥᱮᱴᱮᱨᱚᱜᱼᱟ᱾ ᱟᱨᱦᱚᱸ ᱠᱟᱹᱴᱤᱡ ᱰᱮᱥᱠᱨᱤᱯᱥᱚᱱ ᱵᱚᱠᱥ ᱨᱮᱯᱮ ᱧᱮᱞ ᱞᱮᱠᱷᱟᱱ ᱴᱷᱟᱹᱣᱠᱟᱹ ᱨᱟᱱ ᱯᱮ ᱵᱟᱰᱟᱭ ᱧᱟᱢ ᱫᱟᱲᱮᱭᱟᱜᱼᱟ ᱟᱨ ᱵᱮᱱᱟᱣ ᱠᱟᱛᱮ ᱱᱤᱡᱮ ᱯᱮ ᱵᱮᱵᱷᱟᱨ ᱫᱟᱲᱮᱭᱟᱜᱼᱟ᱾ ᱢᱟ ᱛᱚᱵᱮ ᱡᱟᱹᱥᱛᱤ ᱵᱟᱝ ᱞᱟᱦᱟ ᱠᱟᱛᱮ ᱛᱮᱦᱮᱧ ᱫᱚ ᱱᱤᱱᱟᱹᱜ ᱨᱮᱜᱮᱧ ᱛᱟᱦᱮᱱ ᱠᱟᱱ ᱛᱟᱵᱚᱱᱟ᱾